ᱱᱤᱛᱚᱜ ᱤᱧ ᱢᱤᱫᱴᱤᱡ ᱟᱯᱮ ᱡᱤᱱᱤᱥᱤᱧ ᱫᱮᱠᱷᱟᱣ ᱟᱯᱮ ᱞᱟᱹᱜᱤᱫ᱾ ᱫᱮᱞᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱮᱭ ᱪᱤᱞᱤ? ᱦᱟᱯᱮ, ᱦᱮᱭ, ᱦᱮᱭ, ᱧᱩᱨ ᱜᱚᱫ ᱠᱟᱜ ᱟᱹᱧ ᱦᱟᱯᱮ᱾ ᱱᱚᱣᱟ ᱴᱟᱜ ᱨᱮ᱾ ᱱᱚᱜᱼᱚᱭ ᱛᱟᱨᱟᱝ᱾ ᱯᱩᱨᱟᱹ ᱯᱩᱱᱭᱟᱹ᱾ ᱚᱱᱟ ᱨᱮᱱᱟᱜ ᱦᱩᱭᱩᱜ ᱠᱟᱱᱟ ᱱᱚᱣᱟ ᱫᱚ ᱠᱚᱴᱚᱱ᱾ ᱱᱚᱜᱼᱚᱭ ᱚᱱᱟ ᱨᱮᱭᱟᱜ ᱡᱟᱝ᱾ ᱱᱚᱜᱼᱚᱭ ᱡᱟᱝ᱾ ᱣᱮᱴ᱾ ᱱᱚᱜᱼᱚᱭ ᱡᱟᱝ᱾ ᱚᱱᱠᱟ ᱜᱮ ᱟᱹᱰᱤ ᱜᱟᱱ ᱢᱮᱱᱟᱜᱼᱟ᱾ ᱱᱚᱜᱼᱚᱭ ᱠᱚ᱾ ᱪᱷᱟᱲᱟ ᱪᱷᱟᱲᱟ᱾ ᱦᱟᱱᱟ ᱧᱮᱞ ᱢᱮ, ᱵᱟᱦᱟ᱾ ᱵᱟᱦᱟ ᱢᱟᱱᱮ ᱚᱱᱟ ᱤᱭᱟᱹ ᱛᱮ ᱪᱮᱫ ᱴᱷᱤᱠ ᱧᱮᱞᱚᱜ ᱠᱟᱱᱟ? ᱡᱚ ᱛᱮ᱾ ᱦᱮᱸ, ᱧᱮᱞ ᱢᱮ᱾ ᱦᱟᱱᱮ ᱚᱱᱟ ᱨᱮᱭᱟᱜ ᱡᱚ ᱛᱮ᱾ ᱚᱱᱟ ᱠᱚ ᱯᱷᱳᱴᱳ ᱧᱮᱞ ᱢᱮ, ᱵᱟᱦᱟ ᱞᱮᱠᱟ᱾ ᱚᱱᱟ ᱨᱮᱭᱟᱜ ᱵᱟᱦᱟ᱾ ᱚᱱᱟ ᱜᱮ ᱠᱷᱩᱞᱟᱹᱜ ᱛᱮ ᱱᱚᱜᱼᱚᱝᱠᱟ ᱵᱮᱱᱟᱜ ᱛᱮ ᱚᱱᱟᱨᱮ ᱯᱩᱱᱭᱟᱹ ᱵᱷᱟᱜᱽ ᱠᱚᱴᱚᱱ ᱛᱟᱦᱮᱱ ᱠᱟᱱᱟ᱾ ᱱᱚᱰᱮ ᱠᱷᱚᱱ ᱛᱮ ᱩᱱᱠᱩ ᱟᱨᱟᱜ ᱟᱨᱟᱜ ᱤᱭᱟᱹ ᱢᱮᱱᱟᱜ ᱠᱚᱣᱟ᱾ ᱱᱚᱰᱮ᱾ ᱵᱟᱜᱽ᱾ ᱱᱚᱰᱮ ᱠᱷᱚᱱ ᱛᱮ ᱱᱚᱰᱮ᱾ ᱚᱱᱟ ᱠᱚ ᱠᱷᱚᱱ ᱠᱚ ᱴᱷᱤᱠ ᱛᱮ ᱡᱟᱝ ᱠᱚᱠᱚ ᱩᱰᱩᱠ ᱛᱮ ᱠᱚᱴᱚᱱ ᱵᱮᱱᱟᱜᱼᱟ᱾